ᱪᱤᱞᱤ ᱡᱟᱹᱛᱤ ᱠᱩᱲᱤ ᱠᱟᱱᱟᱢ? ᱰᱟᱺᱜᱩᱣᱟᱹ ᱠᱩᱲᱤ᱾ ᱰᱟᱺᱜᱩᱣᱟᱹ᱾ ᱪᱷᱟᱹᱨᱤ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱨᱮ ᱥᱟᱹᱜᱩᱱ ᱫᱟᱨᱟᱢᱮᱫ ᱯᱮᱭᱟᱹᱧ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱢᱚᱡᱽ ᱨᱮᱜᱮ ᱢᱮᱱᱟᱜ ᱟᱠᱟᱫ ᱞᱮᱭᱟ᱾ ᱢᱤᱫᱴᱟᱝ ᱠᱟᱛᱷᱟ ᱠᱩᱞᱤ ᱢᱤᱭᱟᱹᱧ, ᱦᱳᱭ? ᱦᱮᱸ᱾ ᱮ ᱢᱟᱹᱭ, ᱟᱢ ᱫᱚ ᱪᱤᱞᱤ ᱡᱟᱹᱛᱤ ᱠᱩᱲᱤ ᱠᱟᱱᱟᱢ? ᱰᱟᱺᱜᱩᱣᱟᱹ ᱠᱩᱲᱤ᱾ ᱰᱟᱺᱜᱩᱣᱟᱹ ᱠᱩᱲᱤ ᱠᱟᱱᱟᱢ? ᱠᱤᱱᱛᱩ ᱥᱟᱱᱛᱟᱞ ᱠᱟᱱᱟᱢ ᱪᱮ ᱩᱲᱤᱭᱟᱹ ᱠᱟᱱᱟᱢ? ᱩᱲᱤᱭᱟᱹ ᱠᱟᱹᱱᱟᱹᱧ᱾ ᱵᱟᱝ ᱟᱭᱳ, ᱥᱟᱱᱛᱟᱞ ᱞᱟᱹᱭ ᱢᱮ᱾ ᱥᱟᱱᱛᱟᱞ᱾ ᱥᱟᱱᱛᱟᱞ ᱠᱩᱲᱤ ᱠᱟᱱᱟᱢ? ᱟᱨ ᱚᱠᱚᱭ ᱵᱟᱸᱫᱮ ᱟᱠᱟᱫ ᱢᱮᱭᱟ ᱱᱩᱱᱟᱹᱜ ᱪᱚᱨᱚᱠ ᱥᱟᱹᱲᱤ ᱛᱮ? ᱱᱚᱫᱤᱱᱤ᱾ ᱱᱚᱫᱤᱱᱤ ᱫᱤᱫᱤ? ᱚᱱᱮ ᱛᱚ ᱱᱟᱦᱟᱜ ᱞᱚᱜᱚᱱ ᱜᱚᱫᱚᱜ ᱠᱟᱱᱟᱢ᱾ ᱦᱟᱯᱮ ᱟᱨ ᱠᱟᱹᱴᱤᱡ ᱢᱮᱱᱟᱜ ᱟᱹᱱᱤᱡ, ᱟᱨ 2 ᱢᱤᱱᱤᱴ ᱢᱮᱱᱟᱜ ᱟᱹᱱᱤᱡ, ᱧᱮᱞ ᱧᱚᱜ ᱯᱮ᱾ ᱵᱟᱠᱷᱟᱱ ᱵᱟᱯᱮ ᱵᱩᱡᱷᱟᱹᱣᱟ ᱱᱟᱦᱟᱜ ᱤᱧᱟᱹᱜ ᱵᱷᱤᱰᱤᱭᱳ ᱨᱮᱱᱟᱜ ᱢᱚᱡᱟ, ᱵᱟᱯᱮ ᱵᱩᱡᱷᱟᱹᱣᱟ ᱤᱧᱟᱹᱜ ᱵᱷᱤᱰᱤᱭᱳ᱾ ᱯᱩᱨᱟᱹ ᱫᱩᱥᱚᱱ ᱪᱟᱞᱟᱜ ᱜᱮ ᱛᱟᱺᱜᱤ ᱠᱟᱹᱧ ᱢᱮ᱾ ᱦᱚᱲ ᱠᱚ ᱜᱟᱹᱫᱤᱱ ᱨᱮᱫᱚ ᱥᱟᱜᱟᱲ, ᱵᱟᱹᱲᱛᱤ ᱟᱞᱚᱢ ᱦᱚᱞ ᱠᱚᱪᱚᱭ᱾ ᱦᱟᱹᱯᱤ ᱦᱟᱹᱯᱤ ᱨᱚᱲ ᱢᱮ, ᱢᱚᱱᱮ ᱤᱧ ᱥᱟᱡᱚᱲ ᱢᱮ᱾ ᱦᱟᱹᱯᱤ ᱦᱟᱹᱯᱤ ᱨᱚᱲ ᱢᱮ, ᱢᱚᱱᱮ ᱤᱧ ᱥᱟᱡᱚᱲ ᱢᱮ᱾ ᱮ ᱢᱟᱹᱭ, ᱱᱚᱣᱟ ᱫᱚ ᱯᱟᱹᱧᱪᱤ ᱥᱟᱹᱲᱤ ᱛᱟᱢ ᱪᱮ? ᱚᱠᱚᱭ ᱠᱤᱨᱤᱧ ᱠᱟᱜ ᱢᱮᱭᱟᱭ? ᱟᱭᱳ ᱠᱤᱨᱤᱧ ᱠᱟᱜ ᱢᱮᱭᱟ? ᱟᱨ ᱱᱚᱣᱟ ᱡᱮᱠᱮᱴ ᱫᱚ ᱚᱠᱟ ᱴᱮᱞᱚᱨ ᱨᱮ ᱥᱤᱞᱟᱹᱭ ᱦᱚᱪᱚ ᱠᱟᱜ ᱟᱢ? ᱱᱚᱱᱫᱤᱱᱤ ᱴᱮᱞᱟᱨ ᱨᱮ? ᱟᱭᱳ, ᱱᱚᱣᱟ ᱪᱩᱞᱤ ᱠᱚᱛᱟᱢ, ᱟᱨ ᱱᱚᱜᱼᱚᱭ ᱢᱟᱞᱟ ᱠᱚᱛᱟᱢ, ᱟᱨ ᱱᱚᱣᱟ ᱫᱚ ᱪᱮᱫ ᱚᱱᱴᱟ ᱵᱤᱪᱷᱟ? ᱱᱚᱣᱟ ᱨᱩᱯᱟᱹ ᱨᱮᱱᱟᱜ ᱠᱟᱱᱟ ᱵᱟᱭᱳ? ᱜᱟᱛᱮ ᱠᱚ, ᱟᱞᱮ ᱦᱩᱰᱤᱧ ᱦᱩᱰᱤᱧ ᱠᱩᱲᱤ ᱜᱤᱫᱽᱨᱟᱹ ᱯᱟᱹᱧᱪᱤ ᱥᱟᱹᱲᱤ ᱦᱚᱨᱚᱜ ᱟᱠᱟᱫ, ᱡᱟᱹᱠᱤᱴ ᱟᱠᱟᱱᱟᱭ, ᱪᱩᱞᱤ ᱠᱟᱱᱟᱭ, ᱱᱚᱜᱼᱚᱭ ᱢᱟᱞᱟ ᱠᱚᱭ ᱦᱚᱨᱚᱜ ᱟᱠᱟᱫ᱾ ᱛᱚ ᱱᱚᱰᱮ, ᱦᱳᱭ, ᱱᱚᱰᱮ ᱱᱩᱠᱩ ᱫᱟᱫᱟ ᱛᱟᱠᱚ, ᱫᱤᱫᱤ ᱛᱟᱠᱚ, ᱡᱟᱦᱟᱸ ᱡᱟᱹᱛᱤ ᱢᱮᱱᱟᱜ ᱠᱚᱣᱟ, ᱩᱱᱠᱩ ᱴᱷᱮᱱ ᱟᱢ ᱟᱨᱫᱟᱥᱚᱜ ᱠᱟᱱᱟᱢ ᱥᱮ ᱞᱟᱹᱭ ᱯᱮ ᱤᱧ ᱪᱮᱫ ᱞᱮᱠᱟ ᱧᱮᱞᱚᱜ ᱠᱟᱹᱱᱟᱹᱧ ᱢᱮᱱᱛᱮ, ᱚᱱᱠᱟ ᱢᱮᱱᱮᱜ ᱟᱢ? ᱦᱳᱭ᱾ ᱟᱢ ᱦᱚᱸ ᱵᱟᱸᱫᱮ ᱚᱱᱟ ᱥᱚᱸᱜᱮ ᱛᱮᱜᱮ ᱵᱞᱟᱣᱩᱡᱽ ᱛᱟᱢ ᱫᱚ᱾ ᱟᱨ ᱵᱚᱦᱚᱜ ᱢᱟᱛᱚᱢ ᱨᱟᱯ ᱨᱟᱯᱟ ᱧᱮᱞᱚᱜ ᱠᱟᱱ ᱫᱚ᱾ ᱨᱮ ᱢᱤᱫᱴᱟᱝ ᱠᱚ ᱥᱟᱡᱟᱣᱮ ᱠᱟᱱ ᱜᱮᱭᱟ ᱠᱚ᱾ ᱟᱫᱚ ᱩᱱᱠᱩ ᱱᱟᱦᱟᱜ ᱱᱚᱰᱮ ᱮᱱᱮᱡ ᱠᱚ ᱢᱮᱱᱮᱜᱼᱟ, ᱮᱱᱮᱡ ᱟᱞᱮ, ᱟᱨ ᱟᱞᱮ ᱱᱟᱦᱟᱜ ᱵᱷᱤᱰᱤᱭᱳ ᱵᱮᱱᱟᱣ ᱛᱟᱞᱮ ᱢᱮ ᱟᱨ ᱟᱢᱟᱜ ᱤᱭᱩᱴᱩᱵᱽ ᱪᱮᱱᱮᱞ ᱨᱮ ᱰᱟᱞᱟᱣ ᱠᱟᱜ ᱢᱮ, ᱢᱮᱱ ᱦᱚᱪᱚᱭᱮᱫᱼᱟ ᱠᱚ᱾ ᱟᱪᱪᱷᱟ, ᱨᱮᱰᱤ? ᱜᱟᱛᱮ ᱜᱮᱭᱟᱢ ᱛᱚ? ᱟᱫᱚ ᱮᱱᱟᱝ ᱠᱷᱟᱱ ᱫᱚᱢ ᱞᱟᱜᱟ ᱜᱚᱫᱤᱧ ᱠᱟᱱᱟ᱾ ᱥᱤᱧ ᱧᱤᱫᱟᱹᱧ ᱠᱚᱭᱚᱜ ᱢᱮ, ᱟᱢ ᱫᱚ ᱜᱟᱛᱮ ᱨᱮ, ᱳ ᱜᱟᱛᱮ, ᱟᱢ ᱫᱚ ᱚᱠᱟᱨᱮᱢ ᱛᱟᱦᱮᱸ? ᱟᱨ ᱡᱟᱦᱟᱸ ᱡᱚ ᱵᱷᱤᱰᱤᱭᱳ ᱧᱮᱞ ᱠᱮᱫ ᱛᱟᱵᱚᱱᱟ ᱯᱮ, ᱦᱳᱭ ᱪᱮ, ᱩᱱᱠᱩ ᱠᱟᱹᱴᱤᱡ ᱠᱟᱹᱴᱤᱡ ᱜᱤᱫᱽᱨᱟᱹ ᱡᱚ ᱪᱮᱫ ᱞᱮᱠᱟ ᱠᱚ ᱯᱟᱹᱧᱪᱤ ᱥᱟᱹᱲᱤ ᱦᱚᱨᱚᱜ ᱠᱟᱛᱮ ᱠᱚ ᱮᱱᱮᱡ ᱠᱟᱱ ᱛᱟᱦᱮᱸ ᱠᱚ, ᱩᱱᱠᱩ ᱥᱮ ᱟᱹᱰᱤ ᱠᱚ ᱠᱩᱥᱤᱭᱟᱜᱼᱟ ᱠᱚ ᱱᱚᱣᱟ ᱵᱟᱸᱫᱮ ᱠᱟᱛᱮ᱾ ᱟᱵᱚ ᱯᱟᱹᱧᱪᱤ ᱥᱟᱹᱲᱤ ᱠᱚ, ᱟᱵᱚ ᱡᱟᱦᱟᱸ ᱡᱚ ᱥᱟᱱᱛᱟᱲ ᱥᱚᱢᱟᱡᱽ ᱨᱮᱱᱟᱜ ᱡᱟᱦᱟᱸ ᱥᱟᱹᱲᱤ ᱛᱟᱵᱚᱱ ᱢᱮᱱᱟᱜᱼᱟ, ᱩᱱᱤ ᱯᱷᱩᱴᱟᱹ ᱥᱟᱹᱲᱤ ᱠᱤ ᱯᱟᱹᱧᱪᱤ ᱥᱟᱹᱲᱤ, ᱚᱱᱟ ᱦᱚᱨᱚᱜ ᱟᱹᱰᱤ ᱠᱚ ᱠᱩᱥᱤᱭᱟᱜᱼᱟ ᱠᱚ᱾ ᱟᱨ ᱟᱡ ᱜᱤᱫᱽᱨᱟᱹ ᱩᱱᱤ ᱢᱟ ᱯᱩᱨᱟᱹ ᱨᱟᱜ ᱩᱛᱟᱹᱨ ᱜᱚᱫᱟ, ᱟᱞᱚ ᱮᱱᱮᱡ ᱠᱚᱨᱮ ᱟᱞᱚᱢ ᱢᱮᱥᱟ ᱜᱚᱫᱮᱭᱟ, ᱯᱩᱨᱟᱹ ᱨᱟᱜᱟ᱾ ᱟᱨ ᱵᱟᱠᱷᱟᱱ ᱟᱢᱜᱮ ᱡᱟᱦᱟᱸ ᱥᱮᱱ ᱥᱮᱱᱚᱜᱼᱟ, ᱱᱚᱝᱠᱟ ᱡᱟᱦᱟᱱᱟᱜ ᱰᱷᱟᱵᱩᱞ ᱮᱱᱮᱡ ᱠᱚ ᱛᱟᱦᱮᱸ ᱠᱚᱜ ᱠᱤ, ᱟᱨ ᱡᱟᱦᱟᱱᱟᱜ ᱮᱱᱮᱡ ᱠᱚᱜᱮ ᱛᱟᱦᱮᱱᱟ ᱟᱵᱚ ᱥᱟᱱᱛᱟᱲ ᱥᱚᱢᱟᱡᱽ ᱨᱮᱱᱟᱜ, ᱡᱩᱫᱤ ᱡᱷᱟᱹᱞ ᱥᱟᱹᱲᱤᱢ ᱵᱟᱸᱫᱮ ᱜᱚᱫ ᱠᱮᱫ ᱠᱤ, ᱵᱟᱦᱟ ᱠᱚᱢ ᱨᱮᱵᱮᱫ ᱜᱚᱫ ᱠᱮᱫ, ᱮᱱᱠᱷᱟᱱ ᱟᱡ ᱡᱩᱫᱤ ᱵᱟᱢ ᱦᱚᱨᱚᱜ ᱜᱚᱫᱮᱭᱟ, ᱢᱮᱱᱠᱷᱟᱱ ᱫᱚ ᱫᱚᱢᱮ ᱨᱟᱜᱟᱭ᱾ ᱟᱨ ᱚᱱᱟ ᱡᱟᱭᱜᱟ ᱨᱮ ᱩᱱᱤ ᱢᱤᱫᱴᱮᱱ ᱠᱚᱲᱟ ᱜᱤᱫᱽᱨᱟᱹ ᱯᱮ ᱧᱮᱞ ᱞᱮᱫᱮ ᱜᱮ ᱛᱟᱦᱮᱸᱫ ᱥᱮ, ᱩᱱᱤ ᱞᱟᱜᱟᱭᱮᱫ ᱞᱮᱜᱮ ᱛᱟᱦᱮᱸᱫ ᱮ, ᱢᱮᱛᱟᱞᱮ ᱠᱟᱱᱟ, "ᱪᱟᱞᱟᱜ ᱯᱮ ᱱᱚᱰᱮ ᱟᱞᱮᱭᱟᱜ ᱵᱟᱲᱜᱮ ᱠᱚᱨᱮ ᱵᱷᱤᱰᱤᱭᱳ ᱟᱞᱚᱯᱮ ᱥᱩᱴᱟ᱾" ᱟᱫᱚ ᱤᱧ ᱫᱚ ᱢᱚᱡᱽ ᱛᱮᱫᱚ ᱵᱟᱭ ᱪᱮᱫ ᱫᱟᱲᱮᱭᱟᱜ ᱠᱚᱣᱟ, ᱢᱚᱡᱽ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱚᱰᱮ ᱫᱤᱫᱤ ᱛᱟᱹᱠᱤᱱ ᱱᱚᱰᱮ ᱫᱟᱨᱮ ᱠᱤᱱ ᱨᱚᱦᱚᱭ ᱟᱠᱟᱫ ᱠᱤᱱ, ᱚᱱᱟ ᱫᱚ ᱥᱚᱯᱟᱨᱚᱢ ᱫᱟᱨᱮ ᱠᱟᱱᱟ ᱱᱚᱜᱼᱚᱭ᱾ ᱟᱨ ᱱᱚᱣᱟ ᱫᱚ ᱞᱮᱢᱵᱩ ᱫᱟᱨᱮ ᱠᱟᱱᱟ᱾ ᱞᱮᱢᱵᱩ ᱫᱟᱨᱮ, ᱥᱚᱯᱟᱨᱚᱢ ᱫᱟᱨᱮ, ᱵᱟᱦᱟ ᱫᱟᱨᱮ᱾ ᱱᱚᱜᱼᱚ ᱱᱚᱣᱟ ᱫᱚ ᱪᱮᱫ ᱫᱟᱨᱮ ᱠᱟᱱᱟ? ᱱᱚᱜᱼᱚ ᱱᱚᱣᱟ ᱫᱚ, ᱱᱚᱣᱟ ᱪᱮᱫ ᱫᱟᱨᱮ ᱠᱟᱱᱟ? ᱱᱚᱣᱟ ᱫᱚ ᱪᱮᱫ ᱫᱟᱨᱮ? ᱪᱮᱫ ᱞᱮᱠᱟ ᱡᱚᱜᱼᱟ? ᱢᱤᱫ ᱪᱤᱠᱟᱹ ᱠᱟᱱᱟ ᱟᱹᱣᱨᱤ ᱡᱚᱜᱼᱟ? ᱯᱮᱡ ᱥᱟᱠᱟᱢ? ᱩᱠᱩᱨᱮᱢ ᱯᱮᱡ ᱥᱟᱠᱟᱢ? ᱱᱚᱣᱟ ᱫᱚ ᱯᱮᱡ ᱥᱟᱠᱟᱢ ᱛᱮ ᱵᱟᱝ ᱠᱟᱱᱟ᱾ ᱯᱮᱡ ᱥᱟᱠᱟᱢ ᱫᱚ ᱦᱟᱱᱮ ᱫᱟᱨᱪᱤᱱᱤ ᱫᱟᱨᱮ ᱨᱮᱱᱟᱜ ᱥᱟᱠᱟᱢ ᱫᱚ ᱯᱮᱡ ᱥᱟᱠᱟᱢ ᱠᱚ ᱢᱮᱛᱟᱜᱼᱟ ᱠᱚ ᱥᱮ᱾ ᱳ, ᱟᱹᱰᱤ ᱢᱚᱡᱽ ᱮ ᱦᱚᱭᱮᱜᱼᱟ᱾ ᱱᱚᱛᱮ ᱢᱟ ᱢᱚᱥᱟᱢ ᱟᱠᱟᱫᱼᱟᱭ ᱪᱮᱫ ᱞᱮᱠᱟ, ᱫᱟᱜ ᱨᱤᱢᱤᱞ, ᱫᱟᱜ ᱨᱤᱢᱤᱞ ᱯᱟᱜᱚ ᱟᱠᱟᱫᱼᱟᱭ᱾ ᱟᱨ ᱟᱹᱰᱤ ᱪᱮᱦᱨᱟ ᱦᱤᱥᱤᱫ ᱦᱤᱥᱤᱫ ᱮ ᱦᱚᱭᱮᱜᱼᱟ᱾ ᱫᱟᱨᱮ ᱥᱟᱠᱟᱢ ᱠᱚ ᱦᱤᱯᱤᱲ ᱦᱤᱯᱤᱲ ᱦᱤᱞᱟᱹᱜ ᱠᱟᱱᱟ᱾ ᱜᱟᱹᱣ ᱧᱮᱞ ᱞᱮᱠᱟ᱾